ᱦᱟᱭ ᱜᱟᱛᱮ ᱠᱚ, ᱥᱟᱱᱟᱢ ᱠᱚ ᱟᱹᱰᱤ ᱟᱹᱰᱤ ᱢᱚᱱᱚᱛ ᱡᱚᱦᱟᱨ᱾ ᱛᱚᱵᱮ ᱟᱞᱮ ᱱᱚᱰᱮ ᱞᱮ ᱦᱮᱡ ᱠᱟᱱᱟ, ᱱᱚᱰᱮ ᱢᱩᱡᱟᱯᱷᱚᱨᱯᱩᱨ ᱥᱠᱤᱞ ᱤᱱᱰᱤᱭᱟ ᱫᱣᱟᱨᱟ ᱱᱚᱰᱮ ᱴᱨᱮᱱᱤᱝ ᱮᱫ ᱞᱮᱭᱟ ᱠᱚ᱾ ᱱᱚᱰᱮ ᱤᱞᱮᱠᱴᱨᱤᱥᱤᱭᱟᱱ ᱨᱮᱭᱟᱜ ᱴᱨᱮᱱᱤᱝ ᱞᱮ ᱦᱟᱛᱟᱣ ᱠᱟᱫᱟ᱾ ᱟᱹᱰᱤ ᱢᱚᱡᱽ ᱢᱮᱱᱟᱜ ᱞᱮᱭᱟ, ᱯᱮ ᱧᱮᱞ ᱫᱟᱲᱮᱭᱟᱠᱚ ᱠᱟᱱ ᱠᱚ ᱮᱠᱮᱱ ᱟᱞᱮ ᱥᱚᱸᱜᱮ ᱠᱟᱱ ᱜᱮᱭᱟ ᱠᱚ᱾ ᱩᱱᱠᱩ ᱡᱚᱛᱚ ᱟᱞᱮ ᱢᱤᱫ ᱜᱮᱞᱮ ᱛᱟᱦᱮᱱᱚᱜ ᱠᱟᱱᱟ, ᱦᱳᱥᱴᱮᱞ ᱦᱮᱱᱟᱜᱼᱟ ᱚᱸᱰᱮ᱾ ᱛᱚ ᱢᱤᱫ ᱜᱮᱞᱮ ᱛᱟᱦᱮᱱ ᱠᱟᱱᱟ᱾ ᱱᱚᱣᱟ ᱞᱮᱵ ᱠᱟᱱ ᱛᱟᱞᱮᱭᱟ, ᱱᱚᱰᱮ ᱫᱚ ᱤᱞᱮᱠᱴᱨᱤᱥᱤᱭᱟᱱ ᱨᱮᱭᱟᱜ᱾ ᱪᱮᱫ ᱠᱚ ᱦᱮᱱᱟᱜᱼᱟ ᱚᱸᱰᱮ ᱯᱮ ᱧᱮᱞ ᱫᱟᱲᱮᱭᱟᱜᱼᱟ᱾ ᱚᱸᱰᱮ ᱛᱟᱭᱚᱢ ᱥᱮᱫ ᱚᱸᱰᱮ ᱠᱚ ᱫᱚᱦᱚ ᱠᱟᱫᱟ ᱢᱤᱫᱴᱮᱡ ᱤᱱᱵᱷᱟᱨᱴᱟᱨ, ᱚᱸᱰᱮ ᱯᱮ ᱧᱮᱞ ᱫᱟᱲᱮᱭᱟᱜᱼᱟ᱾ ᱟᱨ ᱤᱱᱟᱹ ᱠᱟᱛᱮ ᱚᱸᱰᱮ ᱫᱚ ᱯᱤᱴᱷᱟᱹ ᱵᱮᱱᱟᱜ ᱠᱟᱱᱟ, ᱚᱱᱟᱛᱮ ᱤᱞᱮᱠᱴᱨᱚᱱᱤᱠ ᱤᱭᱟᱹ ᱠᱟᱱᱟ, ᱵᱤᱡᱽᱞᱤ ᱫᱣᱟᱨᱟ ᱪᱟᱞᱟᱜ ᱠᱟᱱᱟ᱾ ᱚᱱᱟ ᱟᱹᱪᱩᱨ ᱛᱮ ᱯᱮ ᱧᱮᱞ ᱫᱟᱲᱮᱭᱟᱜᱼᱟ, ᱱᱚᱣᱟ ᱟᱹᱪᱩᱨᱚᱜᱼᱟ᱾ ᱟᱨ ᱥᱟᱶᱛᱮ ᱱᱚᱣᱟ ᱦᱚᱸ ᱟᱹᱪᱩᱨᱚᱜᱼᱟ᱾ ᱚᱱᱟᱛᱮ ᱯᱤᱴᱷᱟᱹ ᱠᱚ ᱵᱮᱱᱟᱣ ᱮᱫᱟ᱾ ᱟᱨ ᱤᱱᱟᱹ ᱠᱟᱛᱮ ᱚᱸᱰᱮ ᱵᱮᱴᱨᱤ ᱨᱮᱭᱟᱜ ᱵᱮᱠᱟᱯ ᱦᱮᱱᱟᱜᱼᱟ᱾ ᱚᱸᱰᱮ ᱡᱟᱦᱟᱸ ᱛᱤᱱ ᱠᱚᱨᱮ ᱞᱟᱭᱤᱱ ᱠᱚ ᱪᱟᱞᱟᱜᱼᱟ, ᱛᱚᱵᱮ ᱱᱚᱜᱼᱚ ᱱᱚᱣᱟ ᱵᱮᱴᱨᱤ ᱛᱮᱜᱮ ᱟᱞᱮ ᱫᱚᱞᱮ ᱞᱟᱭᱤᱴᱚᱜ ᱠᱟᱱᱟ ᱧᱤᱫᱟᱹ ᱥᱮᱫ ᱫᱚ᱾ ᱟᱨ ᱱᱚᱸᱰᱮ ᱤᱱᱵᱷᱟᱨᱴᱟᱨ ᱦᱮᱱᱟᱜᱼᱟ ᱞᱟᱹᱴᱩ ᱞᱟᱹᱴᱩ᱾ ᱟᱨ ᱱᱚᱸᱰᱮ MCB switch ᱠᱚ ᱞᱟᱜᱟᱣ ᱵᱟᱲᱟ ᱠᱟᱫᱟ᱾ ᱛᱚᱵᱮ ᱚᱸᱰᱮ ᱯᱩᱱᱭᱟ ᱵᱮᱴᱨᱤ ᱦᱮᱱᱟᱜᱼᱟ, ᱪᱮᱫ ᱞᱮᱠᱟ ᱠᱚ ᱡᱚᱲᱟᱣ ᱠᱟᱫᱟ, ᱡᱚᱲᱟᱣ ᱦᱚᱸᱯᱮ ᱧᱮᱞ ᱫᱟᱲᱮᱭᱟᱜᱼᱟ᱾ ᱱᱚᱣᱟ ᱥᱤᱨᱤᱡᱽ ᱨᱮᱠᱚ ᱞᱟᱜᱟᱣ ᱠᱟᱫᱟ, ᱱᱚᱣᱟ ᱫᱚ ᱢᱟᱭᱱᱟᱥ ᱟᱨ ᱯᱞᱟᱥ ᱠᱚ ᱡᱚᱲᱟᱣ ᱜᱮᱭᱟ ᱢᱤᱫ ᱜᱚᱴᱮᱡ ᱛᱮ᱾ ᱟᱨ ᱤᱱᱟᱹ ᱠᱟᱛᱮ ᱚᱸᱰᱮ ᱟᱨᱦᱚᱸ ᱟᱭᱢᱟ ᱰᱷᱮᱨ ᱤᱱᱵᱷᱟᱨᱴᱟᱨ ᱠᱚ ᱫᱚᱦᱚ ᱠᱟᱫᱟ᱾ ᱚᱸᱰᱮ ᱯᱮᱭᱟ ᱤᱱᱵᱷᱟᱨᱴᱟᱨ ᱦᱮᱱᱟᱜᱼᱟ᱾ ᱟᱨ ᱱᱚᱣᱟ ᱵᱳᱨᱰ ᱦᱚᱸ ᱡᱚᱞᱮ ᱵᱮᱱᱟᱣ ᱟᱠᱟᱫ, ᱱᱚᱣᱟ ᱦᱚᱸ ᱟᱞᱮ ᱛᱮᱜᱮᱞᱮ ᱥᱮᱴᱤᱝ ᱠᱟᱫᱟ᱾ ᱱᱚᱣᱟ ᱠᱚ ᱡᱚᱛᱚ ᱥᱮᱴᱤᱝ ᱟᱞᱮ ᱛᱮᱜᱮ ᱦᱩᱭ ᱠᱟᱱᱟ᱾ ᱟᱨ ᱱᱚᱸᱰᱮ ᱥᱟᱢᱟᱱ ᱵᱟᱜᱮᱨᱟ ᱦᱮᱱᱟᱜᱼᱟ, ᱱᱚᱰᱮ ᱛᱤᱱᱟᱹᱜ ᱴᱩᱞ ᱡᱩᱞᱩᱜ ᱠᱟᱱᱟ᱾ ᱚᱸᱰᱮ ᱟᱨ ᱢᱤᱫᱴᱮᱡ ᱵᱟᱨᱭᱟ ᱞᱮᱵ ᱦᱮᱱᱟᱜᱼᱟ, ᱟᱫᱚ ᱚᱱᱟ ᱞᱟᱛᱟᱨ ᱨᱮ ᱢᱮᱱᱟᱜᱼᱟ᱾ ᱟᱨ ᱱᱚᱛᱮ ᱱᱚᱸᱰᱮ ᱥᱳᱞᱟᱨ, ᱟᱨᱦᱚᱸ ᱱᱚᱜᱼᱚ ᱱᱚᱝᱠᱟᱛᱮ ᱟᱭᱢᱟ ᱰᱷᱮᱨ ᱵᱮᱴᱨᱤ ᱦᱮᱱᱟᱜᱼᱟ᱾ ᱟᱨ ᱱᱚᱸᱰᱮ ᱯᱮ ᱧᱮᱞ ᱫᱟᱲᱮᱭᱟᱜᱼᱟ ᱪᱮᱫ ᱠᱚ ᱦᱮᱱᱟᱜᱼᱟ᱾ ᱚᱸᱰᱮ ᱱᱚᱣᱟ ᱨᱮᱱᱟᱜ ᱥᱩᱪᱱᱟ ᱠᱚ ᱮᱢ ᱠᱟᱫᱟ᱾ ᱟᱨ ᱱᱚᱸᱰᱮ ᱵᱮᱴᱨᱤ ᱵᱟᱜᱮᱨᱟ ᱟᱹᱰᱤ ᱰᱷᱮᱨ ᱦᱮᱱᱟᱜᱼᱟ᱾ ᱱᱚᱣᱟ ᱠᱚᱨᱮ ᱜᱮ ᱟᱞᱮᱭᱟᱜ ᱯᱨᱮᱠᱴᱤᱠᱮᱞ ᱫᱚ ᱱᱚᱸᱰᱮ ᱜᱮ ᱦᱩᱭᱩᱜ ᱠᱟᱱ ᱛᱟᱞᱮᱭᱟ᱾ ᱱᱚᱣᱟ ᱥᱳᱞᱟᱨ ᱨᱮᱱᱟᱜ ᱦᱚᱸᱠᱚ ᱪᱮᱫ ᱟᱞᱮ ᱠᱟᱱᱟ, ᱟᱨ ᱥᱟᱶᱛᱮ ᱣᱟᱭᱨᱤᱝ ᱟᱨ ᱱᱚᱣᱟ ᱠᱟᱹᱢᱤ ᱜᱷᱟᱹᱲᱤᱡ ᱪᱮᱫ ᱞᱮᱠᱟ ᱟᱢ ᱥᱩᱨᱚᱠᱪᱷᱤᱛ ᱮᱢ ᱛᱟᱦᱮᱱᱟ, ᱚᱱᱟ ᱨᱮᱱᱟᱜ ᱛᱟᱹᱨᱤᱠᱟ ᱠᱚ ᱞᱟᱹᱭ ᱟᱞᱮ ᱠᱟᱱᱟ᱾ ᱟᱨ ᱱᱚᱜᱼᱚᱭ ᱱᱚᱸᱰᱮ ᱯᱮ ᱧᱮᱞ ᱫᱟᱲᱮᱭᱟᱜᱼᱟ, ᱱᱚᱣᱟ ᱫᱚ ᱪᱮᱫ ᱠᱟᱱᱟ? ᱥᱳᱞᱟᱨ ᱪᱟᱨᱡᱟᱨ ᱠᱚᱱᱴᱨᱳᱞ ᱠᱟᱱᱟ᱾ ᱱᱚᱜᱼᱚ ᱱᱚᱣᱟ ᱛᱮᱜᱮ ᱵᱮᱴᱨᱤ, ᱥᱳᱞᱟᱨ ᱠᱷᱚᱱ ᱦᱤᱡᱩᱜ ᱠᱟᱱᱟ ᱱᱚᱣᱟ ᱨᱮ, ᱤᱱᱟᱹ ᱠᱟᱛᱮ ᱵᱮᱴᱨᱤ ᱨᱮᱠᱚ ᱤᱫᱤᱭᱮᱫᱟ ᱱᱚᱣᱟ ᱜᱮ᱾ ᱟᱨ ᱯᱮᱭᱟ ᱥᱤᱥᱴᱮᱢ ᱢᱮᱱᱟᱜᱼᱟ, ᱡᱮᱭᱥᱮ ᱱᱚᱸᱰᱮ ᱠᱷᱚᱱ ᱥᱳᱞᱟᱨ ᱮᱢ ᱪᱟᱞᱟᱣ ᱤᱭᱟᱹ ᱫᱟᱲᱮᱭᱟᱜᱼᱟ, ᱵᱷᱚᱨᱟᱣ ᱫᱟᱲᱮᱭᱟᱜᱼᱟ, ᱤᱱᱟᱹ ᱠᱟᱛᱮ ᱱᱚᱣᱟ ᱵᱮᱴᱨᱤ ᱨᱮ ᱪᱟᱞᱟᱜᱼᱟ, ᱤᱱᱟᱹ ᱠᱟᱛᱮ ᱱᱚᱣᱟ ᱫᱚ ᱞᱳᱰ ᱨᱮ, ᱭᱟᱱᱤ ᱡᱟᱦᱟᱱᱟᱜ ᱟᱢ ᱵᱚᱞ ᱠᱚᱢ ᱡᱮᱨᱮᱫ ᱫᱟᱲᱮᱭᱟᱜᱼᱟ᱾ ᱟᱨ